ᱦᱮᱸ, ᱛᱤᱱᱟᱹᱜ ᱜᱟᱱᱤᱧ ᱛᱤᱭᱳᱜ ᱠᱮᱫᱟ? ᱱᱚᱜᱼᱚᱭ ᱟᱢᱲᱟ ᱯᱮ ᱧᱮᱞ ᱮᱫᱟ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱫᱚ ᱱᱚᱰᱮ ᱠᱷᱚᱱ ᱵᱚ ᱥᱴᱟᱨᱴ ᱮᱫᱟ᱾ ᱟᱨ ᱛᱮᱦᱮᱧ ᱫᱚ ᱜᱚᱢᱦᱟ ᱫᱚᱥᱟᱨ ᱫᱤᱱ ᱠᱟᱱᱟ, ᱦᱮᱸ ᱥᱮ, ᱜᱚᱢᱦᱟ ᱵᱟᱥᱠᱮ, ᱜᱚᱢᱦᱟ ᱯᱚᱨᱚᱵᱽ ᱵᱟᱥᱠᱮ᱾ ᱟᱨ ᱪᱚᱞᱚ ᱧᱮᱞ ᱞᱮᱜᱮ ᱵᱚᱱ ᱪᱮᱫ ᱠᱚ ᱢᱮᱱᱟᱜ ᱟᱠᱟᱫᱟ᱾ ᱟᱨ ᱱᱤᱛᱚᱜ ᱫᱚ ᱥᱮᱛᱟᱜ ᱵᱮᱲᱟ ᱠᱤᱪᱷᱩ ᱵᱚᱱ ᱪᱟ ᱠᱚᱵᱚᱱ ᱧᱩ ᱞᱮᱜᱮ, ᱛᱟᱨᱯᱚᱨᱮ ᱟᱫᱚ ᱰᱩᱸᱵᱩᱜ ᱠᱚᱵᱚᱱ ᱡᱚᱢᱟ ᱦᱟᱸᱜ ᱵᱚᱨᱚᱝ ᱦᱟᱸᱜ, ᱦᱮᱸ ᱥᱮ᱾ ᱵᱟᱝᱟ᱾ ᱤᱭᱟᱹ, ᱱᱤᱱᱟᱹᱜ ᱪᱟ? ᱱᱤᱭᱟᱹ ᱫᱚ ᱱᱚᱜᱼᱚᱭ ᱢᱤᱫ ᱜᱤᱞᱟᱥ ᱪᱟ, ᱱᱚᱣᱟ ᱫᱚ ᱪᱟ ᱥᱮ ᱦᱟᱺᱰᱤ? ᱯᱩᱨᱟᱹ ᱢᱤᱫ ᱜᱤᱞᱟᱥ ᱫᱚ᱾ ᱴᱷᱤᱠ ᱜᱮᱭᱟ, ᱠᱟᱹᱴᱤᱡ ᱪᱟ ᱠᱟᱹᱴᱤᱡ ᱵᱚᱱ ᱧᱩ ᱞᱮᱜᱮ᱾ ᱟᱨᱚ ᱡᱚᱢ ᱧᱩ ᱠᱟᱛᱮ ᱟᱨᱚ ᱪᱟᱥ ᱠᱟᱹᱢᱤ ᱵᱚᱱ ᱥᱟᱹᱨᱫᱤ ᱠᱟᱜᱼᱟ ᱥᱮ, ᱚᱱᱟ ᱠᱚ ᱠᱟᱹᱴᱤᱡ ᱵᱚᱱ ᱠᱟᱹᱢᱤ ᱧᱚᱜᱟ᱾ ᱟᱨ ᱡᱚᱛᱚ ᱛᱟᱲᱟᱛᱟᱲᱤ ᱠᱟᱹᱢᱤ ᱵᱚᱱ ᱪᱩᱠᱟᱹᱣ ᱫᱟᱲᱮᱭᱟᱜᱼᱟ, ᱛᱚᱛᱚ ᱛᱟᱲᱟᱛᱟᱲᱤ ᱵᱚᱱ ᱟᱨᱚ ᱵᱷᱤᱰᱤᱭᱳ ᱵᱚᱱ ᱟᱹᱜᱩ ᱫᱟᱲᱮᱭᱟᱜᱼᱟ ᱥᱮ᱾ ᱟᱨ ᱵᱟᱝᱠᱷᱟᱱ ᱫᱚ ᱪᱟᱥ ᱠᱟᱹᱢᱤ ᱨᱮᱵᱚᱱ ᱟᱹᱞᱛᱟᱹᱞ ᱠᱚᱜᱼᱟ, ᱟᱨ ᱪᱤᱠᱟᱹᱛᱮ ᱵᱚᱱ ᱵᱮᱱᱟᱣ ᱫᱟᱲᱮᱭᱟᱜᱼᱟ? ᱵᱟᱵᱚᱱ ᱵᱮᱱᱟᱣ ᱫᱟᱲᱮᱭᱟᱜᱼᱟ ᱥᱮ᱾ ᱴᱷᱤᱠ ᱜᱮᱭᱟ᱾ ᱱᱚᱝᱠᱟ, ᱱᱚᱝᱠᱟ, ᱱᱚᱝᱠᱟ ᱤᱭᱟᱹ ᱪᱤᱠᱟᱹ ᱪᱟᱞᱟᱜᱼᱟ? ᱠᱚᱴᱷᱤᱱ ᱞᱚᱞᱚ ᱨᱮ ᱵᱟᱯ ᱨᱮ᱾ ᱠᱚᱴᱷᱤᱱ ᱞᱚᱞᱚ ᱟᱠᱟᱫ ᱫᱚ᱾ ᱟᱨ ᱦᱚᱸᱜᱼᱚᱭ ᱛᱟᱞᱮ ᱯᱮ ᱧᱮᱞ ᱮᱫᱟ, ᱦᱚᱸᱜᱼᱚ ᱱᱟ ᱨᱮᱱᱟᱜ ᱜᱮ ᱵᱚᱲᱟ ᱵᱮᱱᱟᱣ ᱦᱩᱭ ᱠᱟᱱᱟ, ᱦᱮᱸ ᱥᱮ᱾ ᱟᱨ ᱱᱚᱣᱟ ᱨᱮᱱᱟᱜ ᱜᱮ ᱰᱩᱸᱵᱩᱜ, ᱟᱨ ᱱᱚᱣᱟ ᱨᱮᱱᱟᱜ ᱜᱮ ᱯᱤᱴᱷᱟᱹ᱾ ᱱᱚᱣᱟ ᱱᱤᱭᱟᱹ ᱜᱮ ᱟᱞᱮ ᱥᱮᱫ ᱫᱚ ᱜᱚᱢᱦᱟ ᱯᱚᱨᱚᱵᱽ ᱞᱮ ᱞᱟᱹᱭᱟ᱾ ᱟᱨ ᱱᱚᱛᱮ ᱨᱮᱯᱮ ᱧᱮᱞ ᱮᱫᱟ, ᱱᱚᱛᱮ ᱨᱮ ᱢᱩᱱᱜᱟᱹ ᱟᱲᱟᱜ ᱩᱛᱩ ᱪᱟᱞᱟᱜ ᱠᱟᱱᱟ᱾ ᱢᱩᱱᱜᱟᱹ ᱟᱲᱟᱜ ᱩᱛᱩ ᱥᱟᱶ ᱫᱟᱠᱟ ᱡᱚᱢ ᱠᱟᱛᱮ ᱟᱨ ᱵᱟᱹᱫᱽ ᱪᱟᱞᱟᱣ ᱦᱩᱭᱩᱜᱼᱟ ᱠᱟᱹᱢᱤ, ᱦᱮᱸ ᱥᱮ᱾ ᱟᱨ ᱦᱚᱞᱟ ᱟᱹᱭᱩᱵ ᱠᱷᱟᱹᱛᱤᱨ ᱩᱱᱟᱹᱜ ᱠᱤᱪᱷᱩ ᱵᱟᱹᱧ ᱫᱮᱠᱷᱟᱣ ᱫᱟᱲᱮ ᱠᱟᱜ ᱯᱮ, ᱟᱨ ᱪᱮᱫ ᱠᱚᱞᱮ ᱵᱮᱱᱟᱣ ᱞᱮᱫᱟ, ᱟᱨ ᱛᱮᱦᱮᱧ ᱫᱮᱠᱷᱟᱣ ᱟᱯᱮ ᱠᱟᱱᱟ ᱦᱟᱸᱜ᱾ ᱱᱚᱜᱼᱚᱭ ᱛᱟᱞᱮ ᱨᱮᱱᱟᱜ ᱯᱚᱠᱚᱲᱟ ᱞᱮ ᱵᱮᱱᱟᱣ ᱞᱮᱫᱟ, ᱟᱨ ᱠᱚᱴᱷᱤᱱ ᱜᱮ ᱥᱤᱵᱤᱞ ᱞᱮᱱᱟ, ᱟᱨ ᱡᱚᱢ ᱠᱟᱛᱮ ᱛᱤᱥ ᱦᱩᱭ ᱠᱟᱱᱟ᱾ ᱱᱚᱜᱼᱚᱭ ᱯᱮ ᱧᱮᱞᱮᱫ ᱜᱮᱭᱟ, ᱱᱚᱣᱟ ᱰᱚᱜᱚᱨ ᱥᱟᱠᱟᱢ ᱥᱮ ᱪᱮᱫ ᱥᱟᱠᱟᱢ ᱠᱚ ᱞᱟᱹᱭᱟ, ᱵᱟᱹᱧ ᱵᱟᱰᱟᱭᱟ ᱥᱚᱴᱷᱤᱠ᱾ ᱟᱨ ᱱᱚᱣᱟ ᱥᱟᱠᱟᱢ ᱛᱮ ᱯᱤᱴᱷᱟᱹ ᱦᱚᱭᱛᱳ ᱵᱮᱱᱟᱣ ᱦᱩᱭ ᱠᱟᱱᱟ᱾ ᱱᱚᱣᱟ ᱧᱮᱞ ᱯᱮ᱾ ᱟᱨ ᱱᱚᱜᱼᱚ ᱱᱚᱝᱠᱟ ᱥᱟᱠᱟᱢ ᱨᱮᱱᱟᱜ ᱯᱤᱴᱷᱟᱹ ᱞᱮ ᱵᱮᱱᱟᱣ ᱠᱟᱫᱟ, ᱰᱩᱸᱵᱩᱜ, ᱦᱮᱸ ᱥᱮ᱾ ᱧᱮᱞ ᱫᱟᱲᱮᱭᱟᱜ ᱠᱟᱱ ᱜᱮᱭᱟ ᱯᱮ, ᱟᱨ ᱠᱚᱴᱷᱤᱱ ᱪᱮᱦᱨᱟ ᱫᱷᱟᱨᱟ ᱜᱮ ᱥᱤᱵᱤᱞᱟ ᱱᱚᱣᱟ ᱰᱩᱸᱵᱩᱜ ᱠᱚᱫᱚ᱾ ᱡᱚᱢ ᱫᱚ ᱪᱮᱫᱠᱟ ᱧᱮᱞᱚᱜ ᱠᱟᱱᱟ, ᱟᱨ ᱥᱤᱵᱤᱞ ᱛᱮᱦᱚᱸ ᱚᱱᱠᱟ ᱜᱮ ᱥᱤᱵᱤᱞᱟ᱾ ᱦᱟᱱᱛᱮ ᱠᱚᱭᱚᱜ, ᱦᱟᱱᱛᱮ ᱠᱚᱭᱚᱜ᱾ ᱵᱟᱹᱵᱩ, ᱚᱠᱚᱭ ᱴᱷᱮᱱ ᱦᱚᱦᱚ ᱠᱟᱱᱟ ᱥᱮᱱᱟ? ᱦᱮᱸ ᱜᱚ, ᱚᱠᱚᱭ ᱴᱷᱮᱱ ᱦᱚᱦᱚ ᱠᱟᱱᱟ? ᱫᱤᱫᱤ ᱴᱷᱮᱱ? ᱟᱢ ᱫᱤᱫᱤ ᱴᱷᱮᱱ ᱦᱚᱦᱚ ᱠᱟᱱᱟ? ᱦᱮᱸ? ᱦᱳᱭ, ᱱᱤᱛᱚᱜ ᱫᱚ ᱞᱮ ᱦᱮᱡ ᱟᱠᱟᱱᱟ ᱟᱢᱵᱽᱲᱟ ᱛᱤᱭᱟᱹᱜ, ᱟᱨ ᱟᱢᱵᱽᱲᱟ ᱥᱟᱶ ᱪᱮᱫ ᱞᱤᱧ ᱩᱛᱩᱭ ᱞᱟᱹᱜᱤᱫᱼᱟ? ᱤᱧ ᱫᱚ ᱵᱟᱹᱧ ᱩᱛᱩᱭ ᱞᱟᱹᱜᱤᱫ, ᱵᱟᱹᱦᱩ ᱩᱛᱩᱭ ᱞᱟᱹᱜᱤᱫ᱾ ᱪᱮᱫ ᱥᱟᱶ ᱮᱢ ᱩᱛᱩᱭ ᱞᱟᱹᱜᱤᱫ? ᱟᱢᱵᱽᱲᱟ ᱨᱮᱜᱮ? ᱜᱚᱝᱜᱷᱟ᱾ ᱟᱢᱵᱽᱲᱟ ᱜᱚᱝᱜᱷᱟ᱾ ᱟᱢᱵᱽᱲᱟ ᱨᱮ ᱜᱚᱝᱜᱷᱟ ᱞᱮ ᱩᱛᱩ ᱠᱚ ᱞᱟᱹᱜᱤᱫᱼᱟ, ᱵᱟᱹᱦᱩ ᱩᱛᱩ ᱠᱚ ᱞᱟᱹᱜᱤᱫ᱾ ᱟᱨ ᱦᱚᱸᱜᱼᱚᱭ ᱟᱢᱵᱽᱲᱟ ᱫᱟᱨᱮᱧ ᱩᱫᱩᱜ ᱟᱯᱮ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱢᱵᱽᱲᱟ ᱡᱚ ᱠᱟᱱᱟ, ᱦᱮᱸ ᱥᱮ᱾ ᱦᱚᱸᱜᱼᱚᱭ ᱱᱚᱣᱟ ᱜᱮ ᱛᱤᱭᱳᱜ ᱦᱩᱭᱩᱜ ᱞᱟᱹᱜᱤᱫᱼᱟ᱾ ᱦᱚᱸᱜᱼᱚᱭ ᱯᱮ ᱧᱮᱞ ᱮᱫᱟ, ᱟᱨ ᱱᱤᱛᱚᱜ ᱫᱚ ᱟᱢᱵᱽᱲᱟ ᱛᱤᱭᱳᱜ ᱦᱩᱭᱩᱜ ᱠᱟᱱ ᱛᱮ ᱩᱛᱩ ᱦᱩᱭᱩᱜ ᱞᱟᱹᱜᱤᱫᱼᱟ᱾ ᱟᱨ ᱱᱮᱛᱟᱨ ᱫᱚ ᱪᱟᱥ ᱫᱤᱱ ᱛᱚ, ᱢᱟᱱᱮ ᱵᱟᱹᱫᱽ ᱠᱚᱨᱮ ᱫᱟᱠᱟ ᱡᱚᱢ ᱦᱩᱭᱩᱜ ᱠᱟᱱᱟ ᱛᱚ, ᱚᱱᱟᱛᱮ ᱴᱚᱠ ᱡᱚᱢ ᱫᱚ ᱵᱷᱟᱜᱮ ᱜᱮ ᱵᱩᱡᱷᱟᱹᱜ ᱜᱮᱭᱟ᱾ ᱚᱱᱟ ᱠᱷᱟᱹᱛᱤᱨ ᱟᱢᱵᱟᱲᱟ ᱤᱫᱤ ᱠᱟᱛᱮ ᱩᱛᱩ ᱦᱩᱭᱩᱜ ᱞᱟᱹᱜᱤᱫᱼᱟ᱾ ᱱᱚᱜᱼᱚᱭ ᱯᱮ ᱧᱮᱞ ᱫᱟ ᱛᱤᱭᱳᱜ ᱦᱩᱭᱱᱟ᱾ ᱦᱮᱸ, ᱛᱤᱱᱟᱹᱜ ᱜᱟᱱ ᱛᱤᱭᱳᱜ ᱦᱩᱭᱱᱟ? ᱱᱚᱜᱼᱚᱭ ᱟᱢᱵᱟᱲᱟ ᱯᱮ ᱧᱮᱞ ᱫᱟ, ᱱᱚᱣᱟ ᱫᱚ ᱦᱟᱸᱜ ᱪᱟᱴᱱᱤ ᱥᱮ ᱞᱮᱴᱚ ᱦᱩᱭᱩᱜ ᱞᱟᱹᱜᱤᱫᱼᱟ, ᱟᱨ ᱚᱱᱟ ᱫᱚ ᱦᱟᱸᱜ ᱚᱱᱟ ᱵᱷᱤᱰᱤᱭᱳ ᱛᱟᱞᱟ ᱛᱮᱜᱮ ᱵᱟᱲᱟᱭ ᱫᱟᱲᱮᱭᱟᱜᱼᱟ, ᱦᱮᱸ ᱥᱮ᱾ ᱱᱚᱣᱟ ᱵᱟᱹᱦᱩ ᱱᱩᱠᱩ ᱫᱚ ᱜᱚᱸᱜᱷᱟ ᱠᱚ ᱢᱮᱛᱟ ᱠᱚᱣᱟ᱾ ᱱᱚᱜᱼᱚᱭ ᱱᱤᱛᱚᱜ ᱫᱚ ᱚᱲᱟᱜ ᱤᱧ ᱥᱮᱴᱮᱨ ᱠᱟᱫᱟ᱾ ᱱᱮᱛᱟᱨ ᱫᱟᱜ ᱫᱤᱱ ᱠᱚ ᱩᱰᱩᱝᱚᱜᱼᱟ ᱟᱨ ᱟᱢᱵᱟᱲᱟ ᱥᱟᱛᱮ ᱥᱮ ᱩᱛᱩ ᱠᱚᱣᱟᱞᱮ ᱦᱟᱸᱜ, ᱟᱨ ᱩᱛᱩ ᱠᱟᱛᱮ ᱫᱚᱢᱮ ᱠᱚ ᱥᱤᱵᱤᱞ ᱜᱮᱭᱟ, ᱦᱮᱸ ᱥᱮ᱾ ᱟᱨ ᱡᱩᱫᱤ ᱟᱯᱮ ᱥᱮᱫ ᱢᱮᱱᱟᱜ ᱠᱚᱣᱟ, ᱱᱤᱥᱪᱳᱭ ᱟᱢᱵᱟᱲᱟ ᱥᱟᱛᱮ ᱩᱛᱩ ᱠᱟᱛᱮ ᱡᱚᱢ ᱠᱚᱯᱮ, ᱟᱨ ᱠᱩᱴᱷᱤᱱ ᱜᱮᱠᱚ ᱥᱤᱵᱤᱞᱟ᱾ ᱱᱤᱭᱟᱹ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱠᱚᱢᱮᱱᱴ, ᱥᱮᱭᱟᱨ ᱯᱮ, ᱟᱨ ᱥᱟᱱᱟᱢ ᱠᱚᱜᱮ ᱱᱚᱝᱠᱟ ᱜᱮ ᱥᱟᱯᱳᱨᱴ ᱮᱢᱟᱹᱧ ᱯᱮ, ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾